ᱠᱟᱱᱟ ᱡᱟᱹᱨᱤ ᱴᱟᱺᱰᱤ ᱯᱷᱩᱴᱵᱚᱞ ᱯᱷᱟᱭᱱᱮᱞ ᱮᱱᱮᱡ᱾ ᱟᱨ ᱡᱟᱦᱳᱠ, ᱱᱚᱣᱟ ᱠᱚᱨᱮ ᱫᱚᱠᱟᱱ ᱵᱟᱡᱟᱨ ᱟᱹᱰᱤ ᱵᱮᱥ ᱪᱟᱹᱞᱩᱜ ᱠᱟᱱᱟ᱾ ᱟᱨ ᱥᱟᱶᱛᱮ ᱡᱟᱣ ᱠᱟᱛᱷᱟ ᱨᱮᱜᱮᱧ ᱟᱸᱡᱚᱢ ᱞᱟᱜᱼᱟ ᱛᱟᱦᱮᱸᱫ ᱪᱮ ᱵᱟᱲᱟᱭ ᱞᱮᱫᱟᱹᱧ ᱡᱮ ᱡᱟᱹᱨᱤ ᱴᱟᱺᱰᱤ ᱨᱮᱫᱚ ᱯᱟᱛᱲᱟ ᱯᱤᱴᱷᱟᱹ ᱦᱚᱸ ᱧᱟᱢᱚᱜᱼᱟ ᱟᱨ ᱥᱩᱠᱨᱤ ᱡᱤᱞ ᱪᱮ ᱡᱟᱦᱟᱱ ᱡᱤᱞ ᱜᱮ ᱱᱟᱜ ᱚᱱᱠᱟ ᱯᱤᱴᱷᱟᱹ ᱠᱟᱛᱮᱫ ᱠᱚ ᱮᱢᱚᱜᱼᱟ᱾ ᱛᱚ ᱤᱧ ᱛᱮᱦᱮᱧ ᱧᱮᱞ ᱠᱮᱜᱼᱟᱹᱧ ᱟᱨ ᱥᱟᱶᱛᱮ ᱡᱚᱢ ᱵᱤᱰᱟᱹᱣ ᱠᱮᱜᱼᱟᱹᱧ᱾ ᱛᱚ ᱫᱮᱞᱟ ᱵᱚ ᱜᱟᱛᱮ ᱠᱚ, ᱚᱠᱚᱭ ᱠᱚ ᱛᱤᱱᱟᱹᱜ ᱫᱷᱟᱣ ᱵᱚ ᱦᱮᱡ ᱟᱠᱟᱱᱟ ᱡᱟᱹᱨᱤ ᱴᱟᱺᱰᱤ ᱟᱨ ᱱᱚᱣᱟ ᱯᱟᱛᱲᱟ ᱯᱤᱴᱷᱟᱹ ᱛᱤᱱᱟᱹᱜ ᱫᱷᱟᱣ ᱵᱚ ᱡᱚᱢ ᱟᱠᱟᱫᱼᱟ, ᱠᱚᱢᱮᱱᱴ ᱢᱟᱫᱽᱫᱷᱚᱢ ᱛᱮᱦᱚᱸ ᱯᱮ ᱵᱟᱲᱟᱭ ᱦᱚᱪᱚᱧᱟ᱾ ᱢᱟ ᱮᱱᱠᱷᱟᱱ ᱟᱨᱚ ᱵᱷᱤᱰᱤᱭᱳ ᱠᱚᱱᱴᱤᱱᱤᱭᱩ ᱨᱮ ᱛᱟᱦᱮᱱ ᱢᱟ᱾ ᱫᱮᱞᱟ ᱵᱚᱱ ᱱᱤᱛᱚᱜ ᱫᱚ ᱱᱟᱜ ᱴᱮᱠᱥᱱᱟᱨᱤ ᱫᱚᱠᱟᱱ ᱥᱮᱫ ᱤᱧ ᱥᱮᱴᱮᱨ ᱟᱠᱟᱱᱟ᱾ ᱴᱮᱠᱥᱱᱟᱨᱤ ᱠᱚᱵᱚ ᱧᱮᱞ ᱞᱮᱜᱮ ᱫᱮᱞᱟ, ᱟᱨ ᱪᱮᱫ ᱞᱮᱠᱟ ᱠᱚ ᱚᱰᱚᱠ ᱟᱠᱟᱜᱼᱟ ᱡᱟᱹᱨᱤ ᱴᱟᱺᱰᱤ ᱡᱟᱛᱨᱟ ᱴᱟᱺᱰᱤ ᱨᱮ᱾ ᱠᱚ ᱫᱮᱞᱟ ᱵᱚᱱ ᱱᱤᱛᱚᱜ ᱫᱚ ᱱᱟᱜ ᱱᱚᱣᱟ ᱵᱤᱞᱟᱹᱛᱤ ᱵᱮᱸᱜᱟᱲ ᱦᱟᱴ ᱥᱮᱫ ᱫᱮᱠᱷᱟᱣ ᱟᱵᱚᱱᱟ, ᱟᱨ ᱪᱮᱫ ᱞᱮᱠᱟ ᱠᱚ ᱚᱰᱚᱠ ᱟᱠᱟᱜᱼᱟ ᱵᱤᱞᱟᱹᱛᱤ ᱵᱮᱸᱜᱟᱲ, ᱱᱚᱣᱟ ᱠᱚᱨᱮ ᱵᱚ ᱧᱮᱞ ᱫᱟᱲᱮᱭᱟᱜ ᱠᱟᱱ ᱜᱮᱭᱟ᱾ ᱱᱚᱣᱟ ᱠᱚᱨᱮ ᱯᱚᱴᱚᱢ ᱠᱚᱯᱤ ᱠᱚ ᱟᱹᱰᱤ ᱡᱳᱨ ᱠᱚ ᱚᱰᱚᱠ ᱟᱠᱟᱫᱟ᱾ ᱛᱟᱨᱯᱚᱨᱮ ᱪᱟᱞᱟᱜ ᱟᱨᱦᱚᱸ ᱱᱚᱛᱮ ᱵᱚᱱ ᱫᱮᱠᱷᱟᱣ ᱟᱵᱚᱱᱟ᱾ ᱵᱷᱟᱭ, ᱵᱤᱞᱟᱹᱛᱤ ᱠᱮᱡᱤ ᱠᱟᱛᱮ? 40᱾ ᱱᱚᱰᱮᱱᱟᱜ ᱤᱧ ᱠᱩᱞᱤ ᱠᱮᱫ ᱠᱚᱣᱟ ᱛᱟᱵᱚᱱ, ᱵᱤᱞᱟᱹᱛᱤ ᱠᱤᱞᱳ ᱫᱚ ᱱᱟᱜ 40 ᱴᱟᱠᱟ᱾ ᱡᱟᱦᱟᱸ ᱡᱟᱹᱨᱤ ᱴᱟᱺᱰᱤ ᱨᱮᱦᱚᱸ ᱵᱤᱞᱟᱹᱛᱤ ᱫᱚ ᱟᱵᱚ ᱥᱮᱫ ᱞᱮᱠᱟ ᱫᱷᱟᱨᱟ ᱜᱮ ᱨᱮᱴ ᱫᱚ ᱛᱟᱦᱮᱱ ᱠᱟᱱᱟ᱾ ᱫᱮᱞᱟ ᱵᱚ ᱟᱨᱦᱚᱸ ᱱᱚᱛᱮ ᱠᱚᱧ ᱫᱮᱠᱷᱟᱣ ᱟᱵᱚᱱ ᱠᱟᱱᱟ᱾ ᱥᱟᱨᱫᱤ ᱠᱚᱞᱮᱡᱽ ᱚᱞᱚᱜ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱚ, ᱱᱚᱣᱟ ᱯᱟᱛᱲᱟ ᱯᱤᱴᱷᱟᱹ ᱫᱚ ᱱᱟᱜ ᱛᱤᱥ ᱠᱷᱚᱱ ᱪᱮ ᱡᱟᱣ ᱠᱷᱚᱱ ᱜᱮ ᱱᱚᱣᱟ, ᱡᱟᱣ ᱠᱷᱚᱱ ᱜᱮ ᱪᱟᱹᱞᱩ ᱟᱠᱟᱱᱟ ᱚᱱᱠᱟ ᱜᱮ᱾ ᱱᱚᱣᱟ ᱡᱟᱹᱨᱤ ᱴᱟᱺᱰᱤ ᱨᱮᱫᱚ ᱱᱟᱜ, ᱦᱮᱸ? ᱚᱱᱠᱟ ᱜᱮ, ᱵᱷᱤᱲ ᱜᱮ᱾ ᱯᱩᱨᱟᱹ ᱵᱷᱤᱲ ᱜᱮ᱾ ᱟᱨ ᱢᱤᱫᱴᱤᱡ ᱯᱟᱛᱲᱟ ᱯᱤᱴᱷᱟᱹ ᱛᱤᱱᱟᱹᱜ ᱫᱟᱢ ᱠᱟᱛᱮ ᱱᱟᱜ ᱯᱮ ᱟᱹᱠᱷᱨᱤᱧᱟ? ᱦᱚᱸ, 30 ᱴᱟᱠᱟ ᱠᱟᱛᱮ᱾ 30 ᱴᱟᱠᱟ? ᱦᱚᱸ᱾ ᱚ, ᱦᱟᱯᱮ ᱵᱚ ᱫᱮᱠᱷᱟᱣ ᱠᱚᱣᱟ ᱯᱟᱛᱲᱟ ᱯᱤᱴᱷᱟᱹ ᱛᱚᱵᱮ ᱟᱵᱚᱨᱮᱱ ᱫᱤᱥᱚᱢ ᱯᱮᱲᱟ ᱠᱚ᱾ ᱱᱚᱜᱼᱚᱭ ᱱᱟᱜ ᱛᱟᱵᱚᱱ ᱵᱚ ᱧᱮᱞ ᱫᱟᱲᱮᱭᱟᱜ ᱠᱟᱱᱟ ᱯᱟᱛᱲᱟ ᱯᱤᱴᱷᱟᱹ, ᱢᱤᱫᱴᱤᱡ ᱱᱟᱜ 30 ᱴᱟᱠᱟ ᱠᱟᱛᱮ᱾ ᱱᱚᱣᱟ ᱫᱚ ᱥᱩᱠᱨᱤ ᱡᱤᱞ ᱯᱟᱛᱲᱟ ᱯᱤᱴᱷᱟᱹ ᱠᱟᱱᱟ᱾ ᱛᱚ ᱜᱟᱛᱮ ᱠᱚ, ᱫᱮᱞᱟ ᱵᱚ ᱟᱨᱦᱚᱸ ᱦᱟᱱᱛᱮ ᱮᱴᱟᱜ ᱥᱮᱫ ᱵᱚ ᱪᱟᱞᱟᱣ ᱤᱫᱤᱜᱼᱟ, ᱧᱮᱞ ᱤᱫᱤᱭᱟ ᱵᱚ᱾ ᱜᱟᱛᱮ ᱠᱚ, ᱫᱮᱞᱟ ᱵᱚ ᱱᱤᱛᱚᱜ ᱟᱨᱦᱚᱸ ᱱᱚᱣᱟ ᱟᱨ ᱢᱤᱫᱴᱤᱡ ᱫᱚᱠᱟᱱ ᱯᱟᱛᱲᱟ ᱯᱤᱴᱷᱟᱹ, ᱱᱚᱰᱮ ᱦᱚᱸ ᱱᱟᱜ ᱪᱮᱫ ᱞᱮᱠᱟ ᱥᱩᱠᱨᱤ ᱡᱤᱞ ᱯᱟᱛᱲᱟ ᱯᱤᱴᱷᱟᱹ ᱟᱨ ᱥᱤᱢ ᱡᱤᱞ ᱠᱚᱦᱚᱸ ᱯᱟᱛᱲᱟ ᱯᱤᱴᱷᱟᱹ ᱧᱟᱢᱚᱜ ᱠᱟᱱ ᱜᱮᱭᱟ᱾ ᱛᱚ ᱢᱤᱫᱴᱤᱡ ᱯᱟᱛᱲᱟ ᱯᱤᱴᱷᱟᱹ 30 ᱴᱟᱠᱟ ᱠᱟᱛᱮ ᱱᱟᱜ ᱠᱚ ᱢᱮᱱᱮᱫᱼᱟ ᱫᱚᱠᱟᱱ ᱵᱟᱞᱟ᱾ ᱟᱨ ᱥᱟᱶᱛᱮ ᱞᱟᱫ ᱡᱤᱞ ᱦᱚᱸ ᱱᱟᱜ ᱧᱟᱢᱚᱜ ᱠᱟᱱ ᱜᱮᱭᱟ ᱪᱟᱠᱷᱱᱟ ᱞᱟᱹᱜᱤᱫ ᱦᱚᱸ᱾ ᱛᱚ ᱫᱮᱞᱟ ᱵᱚ ᱟᱨᱦᱚᱸ ᱦᱟᱱᱛᱮ ᱮᱴᱟᱜ ᱥᱮᱫ ᱵᱚ ᱧᱮᱞ ᱤᱫᱤᱭᱟ᱾ ᱩᱫᱩᱜ ᱥᱚᱫᱚᱨᱟᱭ ᱟᱹᱵᱤᱱ ᱟᱨ ᱡᱟᱨᱯᱟ ᱚᱯᱮᱨᱟ᱾ ᱞᱟᱹᱭᱡᱚᱝ ᱞᱟᱡᱟᱯᱟᱲᱟ᱾ ᱦᱮᱞᱳ, ᱪᱮᱫ ᱤᱧ ᱢᱮᱱᱟ ᱫᱤᱥᱚᱢ ᱯᱮᱲᱟ, ᱢᱟ ᱮᱱᱠᱷᱟᱱ ᱥᱟᱱᱟᱢ ᱠᱚᱴᱷᱮᱱ ᱟᱞᱮᱭᱟᱜ ᱟᱨᱫᱟᱥ ᱛᱟᱦᱮᱱ ᱠᱟᱱᱟ, ᱫᱷᱤᱱᱟᱹᱝ ᱧᱤᱫᱟᱹ ᱴᱷᱤᱠ 10 ᱴᱟᱲᱟᱝ ᱚᱠᱛᱚ ᱨᱮ ᱩᱫᱩᱜ ᱥᱚᱫᱚᱨᱟᱭ ᱟᱹᱫᱤᱢ ᱟᱨ ᱡᱟᱨᱯᱟ ᱚᱯᱮᱨᱟ᱾